ᱡᱚᱦᱟᱨ᱾ ᱤᱧ ᱟᱦᱞᱟ ᱴᱩᱰᱩ ᱢᱩᱨᱢᱩ᱾ ᱛᱮᱦᱮᱧ ᱟᱯᱮ ᱠᱚ ᱥᱟᱢᱟᱝ ᱨᱮ ᱤᱧ ᱢᱤᱫᱴᱮᱱ ᱚᱱᱚᱬᱦᱮᱧ ᱞᱟᱹᱭ ᱥᱚᱫᱚᱨᱟ᱾ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱮᱦᱚ ᱡᱩᱣᱟᱹᱱ᱾ ᱚᱞ ᱟᱠᱟᱫᱟ ᱠᱤᱱ ᱢᱟᱱᱚᱛᱟᱱ ᱵᱤᱡᱚᱭ ᱢᱩᱨᱢᱩ᱾ ᱮᱦᱚ ᱡᱩᱣᱟᱹᱱ, ᱟᱢ ᱴᱷᱮᱱ ᱜᱮ ᱩᱠᱩ ᱢᱮᱱᱟᱜ ᱨᱮᱦᱮᱫ ᱥᱟᱶᱛᱟ ᱩᱛᱱᱟᱹᱣ ᱨᱮᱱᱟᱜ᱾ ᱮᱦᱚ ᱡᱩᱣᱟᱹᱱ, ᱟᱢ ᱜᱮ ᱠᱟᱱᱟᱢ ᱟᱢᱟᱜ ᱟᱜᱟᱢ ᱨᱮᱱ ᱥᱚᱨᱮᱥ ᱩᱛᱟᱹᱨ ᱞᱟᱹᱣᱨᱤᱭᱟᱹ᱾ ᱮᱦᱚ ᱡᱩᱣᱟᱹᱱ, ᱟᱢᱟᱜ ᱠᱟᱹᱢᱤ ᱛᱮᱜᱮ ᱥᱚᱫᱚᱨᱚᱜᱼᱟ ᱟᱢ ᱥᱟᱶᱛᱟ ᱨᱮᱱᱟᱜ ᱵᱩᱜᱤ ᱵᱟᱹᱲᱤᱡ᱾ ᱮᱦᱚ ᱡᱩᱣᱟᱹᱱ, ᱟᱢᱟᱜ ᱵᱮᱸᱜᱮᱫ ᱢᱟᱨᱥᱟᱞ ᱛᱮᱜᱮ ᱟᱨᱥᱟᱞᱚᱜᱼᱟ ᱟᱢᱟᱜ ᱥᱚᱢᱟᱡᱽ ᱟᱹᱨᱥᱤ᱾ ᱮᱦᱚ ᱡᱩᱣᱟᱹᱱ, ᱟᱢᱟᱜ ᱛᱟᱲᱟᱢ ᱰᱟᱦᱟᱨ ᱛᱮᱜᱮ ᱞᱟᱦᱟ ᱤᱫᱤᱭᱟ ᱟᱢᱟᱜ ᱥᱟᱶᱛᱟ᱾ ᱢᱮᱱᱠᱷᱟᱱ ᱡᱩᱣᱟᱹᱱ, ᱟᱢ ᱢᱟᱢ ᱧᱮᱞᱚᱜ ᱠᱟᱱ ᱡᱟᱹᱯᱤᱫ ᱟᱠᱟᱫ ᱞᱮᱠᱟ᱾ ᱮᱦᱚ ᱡᱩᱣᱟᱹᱱ, ᱛᱤᱥ ᱟᱢ ᱫᱚᱢ ᱩᱨᱩᱢ ᱟᱢᱟᱜ ᱟᱯᱱᱟᱨ ᱩᱯᱨᱩᱢ? ᱦᱟᱭ ᱨᱮ ᱡᱩᱣᱟᱹᱱ, ᱛᱤᱥᱮᱢ ᱯᱷᱩᱴᱮᱞ ᱛᱟᱢᱟ ᱪᱷᱟᱸᱫᱟ ᱟᱠᱟᱱ ᱡᱟᱹᱯᱤᱫ ᱢᱮᱫ? ᱮᱦᱚ ᱡᱩᱣᱟᱹᱱ, ᱪᱤᱠᱟᱹᱛᱮᱢ ᱟᱸᱫᱷᱟ ᱟᱠᱟᱱᱟ ᱚᱞᱚᱜ ᱟᱹᱠᱤᱞ ᱠᱟᱛᱮ ᱨᱮᱦᱚᱸ? ᱮᱦᱚ ᱡᱩᱣᱟᱹᱱ, ᱛᱤᱥᱮᱢ ᱛᱟᱲᱟᱢᱟ ᱟᱢᱨᱮᱱ ᱦᱟᱯᱲᱟᱢ ᱠᱚᱣᱟᱜ ᱩᱫᱩᱜ ᱦᱚᱨ ᱛᱮ? ᱮᱦᱚ ᱡᱩᱣᱟᱹᱱ, ᱛᱤᱥᱮᱢ ᱜᱚᱜᱟ ᱵᱷᱟᱨᱤᱭᱚ ᱟᱢᱟᱜ ᱡᱟᱱᱟᱢ ᱥᱟᱶᱛᱟ ᱦᱟᱨᱟ ᱵᱩᱨᱩ ᱨᱮᱱᱟᱜ?